ᱛᱚ ᱱᱚᱜᱼᱚᱭ ᱞᱮ ᱪᱟᱞᱟᱜ ᱠᱟᱱᱟ ᱟᱹᱛᱩ ᱫᱤᱥᱚᱢ ᱵᱟᱹᱜᱤ ᱠᱟᱛᱮ ᱵᱟᱡᱟᱨ ᱫᱤᱥᱚᱢ ᱛᱮᱞᱮ ᱪᱟᱞᱟᱜ ᱠᱟᱱᱟ᱾ ᱟᱫᱚ ᱪᱚᱞᱚ᱾ ᱥᱟᱱᱟᱢ ᱠᱚᱜᱮ ᱡᱚᱦᱟᱨ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱟᱞᱮ ᱦᱚᱸ ᱱᱟᱯᱟᱭ ᱜᱮ ᱢᱮᱱᱟᱜ ᱞᱮᱭᱟ᱾ ᱟᱨ ᱱᱚᱜᱼᱚᱭ ᱛᱩᱯᱩᱭᱱᱟᱹᱧ, ᱪᱮᱫᱟᱜ ᱥᱮ ᱡᱟ ᱥᱤᱛᱩᱝ ᱠᱟᱱᱟ ᱵᱩᱡᱷᱟᱹᱣ ᱫᱟᱲᱮᱭᱟᱜ ᱠᱟᱱ ᱜᱮᱭᱟ ᱯᱮ᱾ ᱱᱚᱜᱼᱚᱭ ᱚᱲᱟᱜ ᱨᱮ ᱵᱚᱞᱚ ᱦᱩᱭ ᱠᱟᱱᱟ, ᱛᱚ ᱠᱷᱩᱵ ᱜᱮ ᱥᱤᱛᱩᱝ ᱠᱟᱱᱟ ᱱᱤᱭᱟᱹ ᱠᱚᱴᱟ ᱫᱤᱱ ᱫᱚ᱾ ᱟᱨ ᱛᱚ ᱪᱚᱞᱚ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱞᱟᱦᱟ ᱨᱮᱜᱮᱧ ᱛᱩᱯᱩ ᱟᱠᱟᱱᱟ ᱟᱨ ᱫᱟᱠᱟ ᱫᱚ ᱟᱹᱣᱨᱤᱧ ᱡᱚᱢᱟ, ᱛᱚ ᱵᱟᱹᱵᱩ ᱡᱚᱢ ᱫᱟᱭ᱾ ᱛᱚ ᱩᱱᱤ ᱛᱚ ᱱᱩᱭ ᱫᱩᱲᱩᱵ ᱠᱟᱱᱟᱭ ᱢᱤᱫ ᱠᱚᱪᱟ ᱨᱮ᱾ ᱛᱚ ᱞᱟᱦᱟᱨᱮ ᱫᱟᱠᱟ ᱡᱚᱢ ᱠᱟᱣᱱᱟᱭ ᱤᱧ ᱠᱷᱚᱱᱟᱜ ᱞᱟᱦᱟᱨᱮ᱾ ᱛᱚ ᱢᱤᱫ ᱠᱚᱪᱟ ᱨᱮ ᱫᱩᱲᱩᱵ ᱠᱟᱱᱟᱭ᱾ ᱟᱨ ᱱᱚᱜᱼᱚᱭ ᱫᱟᱜ ᱢᱟᱹᱰᱤ ᱫᱟᱠᱟ ᱧᱮᱞ ᱫᱟᱲᱮᱭᱟᱜ ᱠᱟᱱ ᱜᱮᱭᱟ ᱯᱮ᱾ ᱟᱨ ᱱᱚᱣᱟ ᱫᱚ ᱱᱤᱢ ᱟᱨ ᱟᱹᱞᱩ, ᱟᱨ ᱱᱚᱣᱟ ᱫᱚ ᱜᱟᱰᱟ ᱨᱮᱱ ᱦᱟᱹᱠᱩ, ᱩᱱᱠᱩ ᱫᱩᱲᱤ ᱦᱟᱹᱠᱩ ᱠᱚ, ᱤᱪᱟᱹᱜ ᱦᱟᱹᱠᱩ ᱠᱚ ᱢᱮᱥᱟᱢᱤᱥᱤ ᱢᱮᱱᱟᱜ ᱠᱚᱣᱟ᱾ ᱟᱨ ᱱᱩᱠᱩ ᱨᱚ ᱯᱟᱸᱡᱟᱧ ᱠᱟᱱᱟ ᱠᱚ᱾ ᱛᱚ ᱫᱟᱜ ᱢᱟᱹᱰᱤ ᱫᱟᱠᱟ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱥᱤᱵᱤᱞ ᱜᱮ᱾ ᱛᱚ ᱪᱚᱞᱚ ᱡᱚᱢ ᱦᱩᱭ ᱞᱮᱱ ᱜᱮ᱾ ᱛᱚ ᱱᱚᱝᱠᱟ ᱜᱮ ᱥᱤᱛᱩᱝ ᱫᱤᱱ ᱟᱨ ᱫᱟᱜ ᱢᱟᱹᱰᱤ ᱫᱟᱠᱟ ᱟᱹᱰᱤ ᱥᱤᱵᱤᱞ, ᱥᱟᱶᱛᱮ ᱜᱟᱰᱟ ᱨᱮᱱ ᱦᱟᱹᱠᱩ᱾ ᱟᱨᱚ ᱞᱟᱫ ᱛᱟᱦᱮᱸ ᱞᱮᱱ ᱠᱷᱟᱱ ᱟᱨᱚ ᱟᱹᱰᱤ ᱡᱩᱛ᱾ ᱛᱚ ᱞᱟᱫ ᱞᱮᱫ ᱠᱚᱣᱟ ᱞᱮ ᱞᱟᱦᱟ ᱫᱤᱱ ᱫᱚ, ᱥᱟᱵᱮᱫ ᱠᱚᱣᱟ ᱠᱚ ᱛᱚ ᱟᱞᱮ ᱟᱹᱛᱩ ᱨᱮ, ᱛᱚ ᱞᱟᱫ ᱦᱩᱭ ᱞᱮᱱ ᱛᱟᱦᱮᱸᱜᱼᱟ, ᱛᱮᱦᱮᱧ ᱫᱚ ᱩᱛᱩ ᱦᱩᱭ ᱠᱟᱱᱟ᱾ ᱫᱩᱲᱤ ᱦᱟᱹᱠᱩ᱾ ᱛᱚ ᱱᱚᱜᱼᱚᱭ ᱫᱟᱠᱟ ᱡᱚᱢ ᱦᱩᱭᱱᱟ ᱟᱨ ᱱᱤᱛᱚᱜ ᱫᱚ ᱪᱮᱫ ᱞᱮ ᱪᱤᱠᱟᱹᱭᱟ? ᱯᱩᱨᱟᱹ ᱥᱤᱛᱩᱝ ᱠᱟᱫᱟᱭ, ᱛᱚ ᱵᱩᱡᱷᱟᱹᱣ ᱜᱮᱭᱟ ᱯᱮ ᱥᱤᱛᱩᱝ ᱥᱮᱫ ᱫᱚ ᱚᱠᱟᱛᱮᱢ ᱪᱟᱞᱟᱜᱼᱟ ᱟᱨ ᱪᱮᱫ ᱜᱮ ᱵᱟᱢ ᱠᱟᱹᱢᱤᱭᱟ ᱱᱩᱱᱟᱹᱜ ᱥᱤᱛᱩᱝ ᱨᱮᱫᱚ᱾ ᱛᱚ ᱱᱤᱛᱚᱜ ᱫᱚ ᱠᱟᱹᱴᱤᱡ ᱨᱮᱥᱴ ᱦᱩᱭᱩᱜᱼᱟ ᱟᱨ ᱫᱷᱤᱱᱟᱹᱝ 5ᱴᱟ ᱥᱮᱫ ᱫᱚ ᱪᱟᱞᱟᱜ ᱦᱩᱭᱩᱜᱼᱟ ᱠᱟᱹᱴᱤᱡ ᱜᱤᱫᱽᱱᱤ᱾ ᱛᱚ ᱪᱟᱞᱟᱣ ᱦᱩᱭᱩᱜ ᱫᱚ ᱵᱟᱝ, ᱯᱩᱨᱟᱹ ᱪᱟᱞᱟᱣ ᱩᱛᱟᱹᱨᱚᱜ ᱟᱞᱮ ᱜᱤᱫᱽᱱᱤ᱾ ᱜᱤᱫᱽᱨᱟᱹ ᱠᱚᱣᱟᱜ ᱥᱠᱩᱞ ᱠᱷᱩᱞᱟᱹᱣ ᱠᱟᱱᱟ ᱵᱟᱲᱟᱭ ᱜᱮᱭᱟ ᱯᱮ, ᱟᱨ ᱠᱟᱹᱢᱟᱹᱭ ᱦᱚᱸ ᱠᱟᱹᱢᱟᱹᱭ ᱛᱮ ᱵᱟᱹᱵᱩᱣᱟᱜ ᱥᱠᱩᱞ᱾ ᱛᱚ ᱪᱚᱞᱚ ᱨᱮᱥᱴ ᱦᱩᱭ ᱞᱮᱱ ᱜᱮ, ᱫᱷᱤᱱᱟᱹᱝ ᱟᱨᱚ ᱵᱚᱱ ᱧᱟᱯᱟᱢᱟ᱾ ᱛᱚ ᱱᱚᱜᱼᱚᱭ ᱞᱮ ᱨᱮᱰᱤ ᱦᱩᱭ ᱠᱟᱱᱟ ᱟᱨ ᱪᱮᱫ ᱠᱚ ᱥᱟᱢᱴᱟᱣ ᱛᱮᱱᱟᱜ ᱵᱟᱹᱠᱤ ᱢᱮᱱᱟᱜ ᱛᱟᱞᱮᱭᱟ, ᱛᱚ ᱱᱚᱣᱟ ᱠᱚᱞᱮ ᱥᱟᱢᱴᱟᱣ ᱫᱟ᱾ ᱛᱚ ᱤᱱᱠᱟᱹ ᱛᱮᱜᱮ ᱵᱟᱹᱭ ᱵᱟᱹᱭ ᱛᱮᱞᱮ ᱨᱮᱰᱤ ᱦᱩᱭᱩᱜ ᱠᱟᱱᱟ᱾ ᱵᱟᱹᱵᱩ ᱫᱚ ᱫᱚᱢᱮ ᱨᱟᱹᱜᱤᱜ ᱠᱟᱱ ᱛᱟᱞᱮᱭᱟᱭ᱾ ᱛᱚ ᱡᱟᱢᱟ ᱠᱚᱞᱮ ᱥᱟᱢᱴᱟᱣ ᱞᱮᱛᱟ ᱞᱮᱜᱮ, ᱟᱫᱚ ᱞᱮ ᱩᱰᱩᱝ ᱩᱛᱟᱹᱨᱚᱜᱼᱟ᱾ ᱤᱧᱟᱹᱜ ᱡᱟᱢᱟ᱾ ᱱᱚᱜᱼᱚᱭ ᱜᱚ᱾ ᱠᱚᱞᱟᱝ ᱥᱟᱢᱴᱟᱣ ᱞᱮᱜᱮ᱾ ᱛᱚ ᱱᱚᱜᱼᱚᱭ ᱡᱟᱢᱟ ᱠᱚᱧ ᱦᱟᱹᱨ ᱟᱹᱜᱩ ᱠᱮᱫ ᱛᱟᱞᱮᱭᱟ, ᱱᱚᱣᱟ ᱠᱚᱞᱮ ᱥᱟᱢᱴᱟᱣ ᱞᱮᱜᱮ᱾ ᱛᱚ ᱱᱚᱜᱼᱚᱭ ᱞᱮ ᱪᱟᱞᱟᱜ ᱠᱟᱱᱟ ᱟᱹᱛᱩ ᱫᱤᱥᱚᱢ ᱵᱟᱹᱜᱤ ᱠᱟᱛᱮ, ᱵᱟᱡᱟᱨ ᱫᱤᱥᱚᱢ ᱛᱮᱞᱮ ᱪᱟᱞᱟᱜ ᱠᱟᱱᱟ᱾ ᱟᱫᱚ ᱪᱚᱞᱚ, ᱡᱩᱛᱟᱹᱧ ᱦᱚᱨᱚᱜ ᱠᱮᱫᱟ᱾ ᱦᱤᱡᱩᱜ ᱟᱞᱮ ᱟᱫᱚ ᱦᱟᱸᱜ, ᱚᱲᱟᱜ ᱦᱚᱲ ᱠᱚᱞᱮ ᱵᱟᱹᱜᱤ ᱦᱚᱴᱚ ᱟᱠᱚ ᱠᱟᱱᱟ᱾ ᱟᱫᱚ ᱠᱟᱹᱴᱤᱡ ᱠᱷᱟᱨᱟᱯ ᱠᱷᱟᱨᱟᱯ ᱜᱮ ᱵᱩᱡᱷᱟᱹᱜ ᱠᱟᱱᱟ᱾ ᱟᱫᱚ ᱪᱮᱫ ᱮᱢ ᱪᱤᱠᱟᱹ ᱠᱟᱜᱼᱟ, ᱪᱟᱞᱟᱜ ᱢᱟ ᱦᱩᱭᱩᱜ ᱜᱮᱭᱟ ᱥᱮ, ᱜᱤᱫᱽᱨᱟᱹ ᱠᱚᱣᱟᱜ ᱥᱠᱩᱞ ᱢᱮᱱᱟᱜᱼᱟ, ᱯᱨᱟᱭᱵᱷᱮᱴ ᱠᱚ ᱢᱮᱱᱟᱜᱼᱟ᱾ ᱱᱚᱸᱰᱮ ᱠᱷᱚᱱᱟᱜ ᱫᱚ ᱢᱟᱱᱮ ᱥᱠᱩᱞ ᱥᱟᱺᱜᱤᱧ ᱜᱮᱭᱟ, ᱫᱤᱱ ᱦᱚᱸ ᱡᱟᱣᱟ ᱟᱥᱟ ᱥᱚᱢᱵᱷᱚᱵ ᱵᱟᱝ ᱠᱟᱱᱟ, ᱛᱚ ᱚᱱᱟ ᱠᱷᱟᱹᱛᱤᱨ ᱜᱮ ᱪᱟᱞᱟᱣ ᱦᱩᱭᱩᱜ ᱠᱟᱱᱟ᱾ ᱟᱹᱰᱤ ᱫᱤᱱ ᱠᱟᱹᱢᱟᱹᱭᱮᱱ ᱛᱟᱭᱟ ᱜᱤᱫᱽᱨᱟᱹᱣᱟᱜ ᱥᱠᱩᱞ᱾ ᱛᱚ ᱪᱚᱞᱚ ᱪᱟᱞᱟᱣ ᱦᱩᱭ ᱞᱮᱱ ᱜᱮ᱾ ᱵᱟᱹᱵᱩ ᱟᱡ ᱵᱟᱵᱟᱭ ᱟᱹᱜᱩ ᱦᱚᱴᱚᱣᱟᱭ ᱠᱟᱱᱟ᱾ ᱵᱟᱹᱵᱩ ᱫᱚ ᱵᱟᱝ ᱪᱟᱞᱟᱜ ᱥᱟᱱᱟᱭᱮ ᱠᱟᱱᱟ ᱚᱲᱟᱜ ᱠᱷᱚᱱᱟᱜ᱾ ᱛᱚ ᱥᱠᱩᱞ ᱟᱫᱚ ᱦᱟᱸᱰᱮ ᱠᱟᱹᱢᱦᱟᱹᱭᱚᱜ ᱠᱟᱱ ᱛᱟᱭ ᱠᱷᱟᱹᱛᱤᱨ ᱛᱮ ᱪᱟᱞᱟᱜ᱾ ᱛᱚ ᱱᱚᱜᱼᱚᱭ ᱩᱰᱩᱝ ᱩᱛᱟᱹᱨ ᱠᱟᱱᱟᱞᱮ᱾ ᱪᱟᱞᱟᱜ ᱠᱟᱱᱟᱞᱮ ᱟᱫᱚ᱾ ᱦᱮᱸ? ᱦᱤᱡᱩᱜ ᱟᱞᱮ ᱟᱨᱦᱚᱸ᱾ ᱛᱚ ᱱᱚᱜᱼᱚᱭ ᱜᱤᱫᱷᱱᱤ ᱞᱮ ᱥᱮᱴᱮᱨ ᱠᱮᱫᱟ ᱱᱤᱛᱚᱜ ᱜᱮ᱾ ᱟᱨ ᱵᱮᱥᱤ ᱠᱤᱪᱷᱩ ᱫᱚ ᱵᱟᱹᱧ ᱞᱟᱹᱭᱟ, ᱪᱮᱫᱟᱜ ᱥᱮ ᱡᱤᱱᱤᱥ ᱯᱟᱛᱤ ᱜᱩᱪᱷᱟᱹ ᱜᱩᱪᱷᱤ ᱛᱮᱱᱟᱜ ᱵᱮᱯᱟᱨ ᱢᱮᱱᱟᱜᱼᱟ, ᱛᱚ ᱚᱱᱟ ᱠᱚ ᱜᱩᱪᱷᱟᱹ ᱜᱩᱪᱷᱤ ᱦᱩᱭᱩᱜ ᱛᱤᱧᱟ ᱱᱤᱛᱚᱜ᱾ ᱟᱨ ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱥᱮᱭᱟᱨ ᱯᱮ ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ᱾ ᱟᱨ ᱚᱠᱚᱭ ᱠᱚ ᱱᱚᱣᱟ ᱪᱮᱱᱮᱞ ᱨᱮ ᱯᱳᱭᱞᱳ ᱯᱮ ᱵᱚᱞᱚᱱ ᱠᱟᱛᱮ ᱥᱟᱵᱥᱠᱨᱟᱭᱤᱵ ᱠᱟᱜ ᱯᱮ ᱱᱚᱣᱟ ᱪᱮᱱᱮᱞ᱾ ᱢᱟ ᱛᱚᱵᱮ ᱛᱮᱦᱮᱧ ᱫᱚ ᱱᱚᱝᱠᱟ ᱜᱮ, ᱴᱟᱴᱟ᱾